ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱞᱮ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱥᱟᱶᱛᱟ ᱵᱟᱦᱮᱨ ᱠᱟᱹᱢᱤ ᱠᱷᱟᱹᱛᱤᱨ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱽᱨᱚᱢ ᱫᱚ ᱯᱟᱨᱜᱟᱱᱟ ᱦᱩᱫᱟᱹ ᱠᱷᱚᱱ ᱠᱚ ᱚᱪᱚᱜ ᱠᱮᱫᱮᱭᱟ᱾ ᱯᱟᱨᱚᱢᱮᱱ 17 ᱟᱨ 18 ᱚᱠᱴᱳᱵᱚᱨ ᱦᱤᱞᱳᱜ ᱡᱷᱟᱲᱠᱷᱚᱸᱰ ᱯᱚᱱᱚᱛ ᱨᱮᱭᱟᱜ ᱦᱟᱡᱟᱨᱤᱵᱟᱜᱽ ᱡᱮᱞᱟ ᱵᱚᱲᱠᱚᱴᱴᱟ ᱵᱮᱞᱠᱚᱯᱤ ᱥᱩᱨᱚᱡᱽᱠᱩᱱᱰ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱵᱟᱨ ᱢᱟᱦᱟᱨᱤ ᱫᱩᱯᱲᱩᱵ ᱦᱩᱭ ᱥᱚᱨᱛᱚ ᱮᱱᱟ᱾ ᱜᱟᱞᱢᱟᱨᱟᱣ ᱨᱮᱭᱟᱜ ᱥᱟᱛᱟᱢ ᱫᱚ ᱛᱟᱦᱮᱸ ᱠᱟᱱᱟ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱽᱨᱚᱢ ᱟᱨ ᱫᱷᱚᱨᱚᱢ ᱠᱳᱰ᱾ ᱱᱚᱣᱟ ᱫᱩᱯᱲᱩᱵ ᱨᱮ ᱵᱷᱟᱨᱚᱛ ᱨᱮᱭᱟᱜ ᱡᱩᱫᱟᱹ ᱡᱩᱫᱟᱹ ᱯᱚᱱᱚᱛ ᱯᱟᱨᱜᱟᱱᱟ ᱟᱨ ᱡᱤᱞᱟ ᱯᱟᱨᱜᱟᱱᱟ ᱠᱚ ᱥᱮᱴᱮᱨ ᱠᱚ ᱛᱟᱦᱮᱸ ᱠᱟᱱᱟ᱾ ᱨᱟᱡᱽᱟᱹᱨᱤ ᱥᱟᱶ ᱡᱚᱯᱚᱲ, ᱢᱚᱦᱚᱞᱟᱜ ᱟᱹᱨᱤ ᱞᱮᱵᱮᱫ ᱞᱚᱴᱚᱢ, ᱯᱟᱨᱜᱟᱱᱟ ᱢᱚᱦᱚᱞ ᱦᱟᱯᱟᱴᱤᱧ ᱨᱮ ᱩᱥᱠᱩᱨ ᱞᱮᱠᱟᱱ ᱥᱟᱶᱛᱟ ᱵᱤᱨᱳᱫᱷᱤ ᱠᱟᱹᱢᱤ ᱠᱷᱟᱹᱛᱤᱨ ᱦᱚᱞᱟ ᱠᱷᱚᱱ ᱜᱮ ᱱᱤᱛᱭᱟᱱᱚᱱᱫᱚ ᱦᱮᱢᱵᱽᱨᱚᱢ ᱫᱚ ᱫᱤᱥᱚᱢ ᱯᱟᱨᱜᱟᱱᱟ ᱦᱩᱫᱟᱹ ᱠᱷᱚᱱᱟᱜ ᱠᱚ ᱡᱤᱨᱟᱹᱣ ᱠᱮᱫᱮᱭᱟ᱾ ᱟᱨ ᱱᱚᱣᱟ ᱦᱚᱸ ᱯᱩᱥᱴᱟᱹᱣ ᱥᱟᱺᱦᱤᱡ ᱠᱚ ᱢᱮᱱ ᱠᱮᱫᱟ ᱡᱮ ᱛᱮᱦᱮᱧ ᱠᱷᱚᱱ ᱜᱮ ᱱᱤᱛᱭᱟᱱᱚᱱᱫᱚ ᱦᱮᱢᱵᱽᱨᱚᱢ ᱡᱟᱦᱟᱸ ᱠᱚᱢᱤᱴᱤᱭ ᱵᱮᱨᱮᱫ ᱟᱠᱟᱫᱟ, ᱚᱱᱟ ᱠᱚᱢᱤᱴᱤ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱵᱟᱝ ᱠᱚ ᱠᱟᱹᱢᱤ ᱫᱟᱲᱮᱭᱟᱜᱼᱟ᱾ ᱚᱱᱟ ᱥᱟᱶᱛᱮ ᱢᱚᱦᱚᱞ ᱨᱮᱭᱟᱜ ᱯᱮᱰ, ᱥᱴᱮᱢ, ᱪᱤᱨ, ᱥᱟᱥᱟᱝ ᱫᱟᱹᱦᱲᱤ ᱮᱢᱟᱱ ᱵᱟᱝ ᱠᱚ ᱵᱮᱣᱦᱟᱨ ᱫᱟᱲᱮᱭᱟᱜᱼᱟ᱾ ᱫᱩᱯᱲᱩᱵ ᱫᱚ ᱫᱤᱥᱚᱢ ᱯᱟᱨᱟᱱᱤᱠ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱯᱟᱛᱟᱨ ᱥᱮᱫ ᱛᱮ ᱦᱩᱭ ᱥᱩᱥᱟᱹᱨ ᱟᱠᱟᱱᱟ᱾ ᱯᱷᱮᱠ ST ᱥᱮ ᱵᱷᱩᱣᱟᱹ ST ᱵᱤᱨᱩᱫᱷ ᱛᱮ ᱯᱚᱱᱚᱛ ᱡᱟᱠᱟᱛ ᱦᱩᱞᱥᱟᱹᱭ ᱮᱦᱚᱵ ᱜᱚᱫ ᱟᱠᱟᱱᱟ᱾ ᱡᱩᱫᱟᱹ ᱡᱩᱫᱟᱹ ᱥᱚᱝᱜᱚᱴᱷᱚᱱ ᱠᱚ ᱱᱚᱣᱟ ᱵᱤᱨᱩᱫᱷ ᱛᱮ ᱨᱚᱲ ᱛᱟᱲᱟᱢ ᱠᱟᱹᱢᱤ ᱦᱚᱨᱟ ᱠᱚ ᱥᱟᱯᱲᱟᱣ ᱮᱫᱟ᱾ ᱫᱤᱱᱟᱹᱢ ᱡᱮᱞᱟ ᱡᱮᱞᱟ ᱠᱚᱨᱮ ᱢᱤᱴᱤᱝ ᱢᱤᱪᱷᱤᱞ, ᱰᱮᱯᱩᱴᱮᱥᱚᱱ ᱮᱢ ᱠᱟᱹᱢᱤ ᱦᱚᱨᱟ ᱪᱟᱞᱟᱜ ᱠᱟᱱᱟ᱾ ᱦᱚᱞᱟ ᱢᱮᱱᱫᱚ 19 ᱢᱟᱹᱦᱤᱛ ᱦᱤᱞᱳᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶᱛᱮ ᱵᱟᱨ ᱯᱮ ᱜᱚᱴᱟᱝ ᱜᱟᱶᱛᱟ ᱠᱩᱨᱩᱢᱩᱴᱩ ᱛᱮ ᱯᱷᱮᱠ ST ᱴᱮᱠᱟᱣ ᱫᱟᱨᱟᱢ ᱦᱤᱞᱳᱜ ᱡᱩᱫᱟᱹ ᱡᱩᱫᱟᱹ ᱫᱟᱹᱵᱤ ᱟᱛᱮ ᱰᱮᱯᱩᱴᱮᱥᱚᱱ ᱠᱚ ᱮᱢ ᱟᱠᱟᱫᱟ᱾ ᱡᱷᱟᱲᱜᱨᱟᱢ DM ᱥᱟᱞᱟᱜ ᱮᱯᱚᱭᱮᱱᱴᱢᱮᱱᱴ ᱛᱟᱦᱮᱸ ᱠᱟᱱᱟ 12 ᱵᱟᱡᱟᱜ ᱠᱷᱚᱱᱟᱜ 1 ᱵᱟᱡᱟᱜ ᱵᱷᱤᱛᱨᱤ ᱛᱮ, ᱢᱮᱱᱠᱷᱟᱱ ᱚᱠᱛᱚ ᱨᱮ ᱨᱤᱯᱳᱨᱴ ᱮᱢ ᱠᱟᱛᱮ ᱦᱚᱸ ᱵᱟᱭ ᱧᱟᱯᱟᱢ ᱞᱮᱱᱟ᱾ ᱢᱩᱪᱟᱹᱫ ᱨᱮ ᱜᱟᱶᱛᱟ ᱨᱮᱱ ᱠᱟᱹᱢᱤᱭᱟᱹ ᱠᱚ ᱜᱮᱴ ᱟᱠᱚᱴ ᱠᱟᱛᱮ ᱚᱵᱚᱥᱛᱷᱟᱱ ᱵᱤᱠᱠᱷᱳᱵᱷ ᱨᱮ ᱫᱩᱲᱩᱵ ᱥᱟᱶᱛᱮ ᱠᱚᱨᱨᱟ ᱧᱚᱜ ᱨᱚᱲ ᱠᱚ ᱮᱦᱚᱵ ᱠᱮᱫᱟ᱾ ᱵᱟᱫᱽᱫᱷᱚ ᱮᱱᱟ ᱠᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱥᱟᱞᱟᱜ ᱧᱟᱯᱟᱢ ᱛᱮ᱾ ᱧᱩᱦᱩᱢ 4 ᱵᱟᱡᱟᱜ ᱚᱠᱛᱮ ᱯᱩᱱ ᱡᱚᱱᱟ ᱯᱨᱚᱛᱤᱱᱤᱫᱷᱤ ADM general ᱥᱟᱞ ᱠᱚ ᱧᱟᱯᱟᱢ ᱮᱱᱟ ᱡᱩᱣᱟᱹᱱ ᱢᱟᱰᱣᱟ ᱯᱟᱨᱥᱮᱛ ᱢᱚᱝᱜᱚᱞ ᱥᱚᱨᱮᱱ, ᱥᱳᱭᱞᱮᱱ ᱵᱮᱥᱨᱟ ᱯᱟᱨᱥᱮᱛ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱱᱨᱤᱯᱮᱱ ᱪᱚᱱᱫᱨᱚ ᱢᱟᱱᱰᱤ ᱯᱟᱨᱥᱮᱛ ᱯᱚᱱᱚᱛ ᱠᱚᱢᱤᱴᱤ, ᱢᱚᱦᱮᱱᱫᱨᱚ ᱥᱚᱨᱮᱱ ᱥᱩᱛᱨᱮᱛ ᱡᱩᱣᱟᱹᱱ ᱢᱟᱰᱣᱟ᱾ উনি না দিতে পারেন, এডিএম তো আছেন, এডিএম কি করছেন? ঝাড়গ্রামবাসীর জন্য সুখ দুঃখের কথা উনি শুনবেন, কেন শুনছেন না? আমাদের অসুবিধা নিয়ে আমরা এখানে এসেছি, উনি আমাদের কথা শুনবেন না কেন? যদি না শুনেন, আমরা কিন্তু এখানে বসবো, ধর্নায় বসে যাব। আমরা কথা দিয়ে যাচ্ছি, এখানে উনি যদি না শুনেন, তাহলে কিন্তু আমরা পুরো ঝাড়গ্রাম 7 দিনের মধ্যে বিশাল বড় প্রস্তুতি নেব। ᱯᱚᱪᱷᱤᱢ ᱵᱟᱝᱞᱟ ᱯᱚᱱᱚᱛ ᱯᱚᱪᱷᱤᱢ ᱵᱚᱨᱫᱷᱚᱢᱟᱱ ᱡᱮᱞᱟ ᱫᱩᱨᱜᱟᱯᱩᱨ ᱯᱚᱞᱟᱥᱰᱤᱦᱟ ᱨᱮᱱ ᱟᱹᱫᱤᱵᱟᱹᱥᱤ ᱵᱮᱠᱟᱨ ᱠᱚᱲᱟ ᱠᱩᱲᱤ ᱥᱟᱶᱛᱮ ᱟᱛᱳ ᱦᱚᱲ ᱫᱚᱛᱛᱚ ᱴᱟᱣᱟᱨ ᱨᱮᱱ ᱰᱤᱨᱮᱠᱴᱚᱨ ᱴᱷᱮᱱ ᱢᱚᱬᱮ ᱫᱚᱯᱷᱟ ᱫᱟᱹᱵᱤ ᱠᱚ ᱥᱟᱢᱟᱝ ᱟᱠᱟᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ, ᱯᱳᱭᱞᱳ ᱫᱚ ᱡᱟᱦᱟᱸ ᱛᱤᱱᱟᱹᱜ ᱡᱟᱹᱥᱛᱤ ᱜᱟᱱᱚᱜ ᱮᱞᱟᱠᱟ ᱨᱮᱱ ᱠᱟᱹᱢᱤ ᱡᱚᱝ ᱦᱚᱲ ᱠᱚᱜᱮ ᱠᱟᱹᱢᱤ ᱨᱮᱭᱟᱜ ᱫᱟᱣ ᱠᱚ ᱧᱟᱢ ᱢᱟ᱾ ᱫᱚᱥᱟᱨ ᱫᱚ ᱠᱟᱹᱢᱤᱭᱟᱹ ᱠᱚ ᱡᱟᱛᱮ ᱞᱟᱦᱟ ᱵᱮᱛᱚᱱ ᱠᱚ ᱧᱟᱢ ᱢᱟ, ᱚᱱᱟ ᱥᱟᱶᱛᱮ ᱠᱷᱚᱨᱟᱠᱤ ᱮᱢᱚᱜ ᱦᱚᱸ ᱪᱟᱹᱞᱩ ᱛᱟᱦᱮᱱ ᱢᱟ᱾ ᱛᱮᱥᱟᱨ ᱫᱚ ᱠᱟᱹᱢᱤᱭᱟᱹ ᱠᱚᱣᱟᱜ ᱥᱩᱨᱚᱠᱠᱷᱟ ᱵᱮᱵᱚᱥᱛᱷᱟ ᱱᱤᱥᱪᱤᱛ ᱦᱩᱭᱩᱜ ᱢᱟ᱾ ᱯᱩᱱᱟᱜ ᱫᱚ ᱠᱟᱹᱢᱤᱭᱟᱹ ᱠᱚ ᱞᱟᱹᱜᱤᱫ PF ᱟᱨ ESI ᱨᱮᱭᱟᱜ ᱥᱩᱵᱤᱫᱷᱟᱭ ᱧᱟᱢ ᱨᱮᱭᱟᱜ ᱮ ᱵᱮᱵᱚᱥᱛᱷᱟᱭ ᱢᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 2019 ᱥᱟᱞᱮ ᱨᱮᱭᱟᱜ ᱢᱩᱪᱟᱹᱫ ᱪᱟᱸᱫᱚ ᱥᱮᱫ ᱫᱚᱛᱛᱚ ᱴᱟᱣᱟᱨ ᱥᱟᱶᱛᱮ ᱮᱞᱟᱠᱟ ᱨᱮᱱ ᱦᱚᱲ ᱠᱚᱣᱟᱜ ᱠᱟᱹᱢᱤᱭᱟᱹ ᱥᱟᱨᱵᱷᱟᱨ, ᱡᱤᱱᱤᱥᱯᱟᱹᱛᱤ ᱥᱟᱨᱵᱷᱟᱨ ᱞᱮᱠᱟᱱ ᱠᱟᱹᱢᱤ ᱨᱮ 30 ᱥᱟᱭ ᱦᱤᱸᱥ ᱵᱷᱟᱹᱜᱤᱫᱟᱨᱤ ᱚᱞ ᱛᱚᱞ ᱞᱮᱱ ᱛᱟᱦᱮᱸ ᱠᱟᱱᱟ᱾ ᱢᱮᱱᱠᱷᱟᱱ ᱮᱞᱟᱠᱟ ᱨᱮ ᱵᱟᱨ ᱯᱮ ᱦᱚᱲ ᱟᱠᱚ ᱢᱚᱱ ᱠᱩᱥᱤ ᱠᱟᱹᱢᱤ ᱠᱚ ᱪᱟᱞᱟᱣ ᱮᱫᱟ᱾ ᱮᱞᱟᱠᱟ ᱨᱮᱱ ᱦᱚᱲ ᱠᱚᱣᱟᱜ ᱫᱟᱣ ᱫᱚ ᱠᱚᱢᱟᱣ ᱤᱫᱤᱜ ᱠᱟᱱᱟ᱾ ᱟᱞᱮᱭᱟᱜ ᱠᱟᱹᱢᱤ ᱠᱚ ᱱᱤᱭᱟᱹ ᱞᱟᱹᱭᱛᱮ, ᱟᱫᱚ ᱠᱟᱹᱢᱤ ᱠᱚ ᱱᱚᱜᱼᱚᱭ ᱟᱞᱮ ᱠᱚ ᱵᱟᱠᱚ ᱫᱷᱩᱨᱟᱹᱣᱮᱫ ᱞᱮᱭᱟ, ᱛᱟᱨᱯᱚᱨᱮ ᱵᱟᱠᱚ ᱫᱷᱩᱨᱟᱹᱣᱮᱫ ᱞᱮᱭᱟ, ᱠᱟᱹᱢᱤ ᱦᱚᱸ ᱵᱟᱠᱚ ᱮᱢᱟᱞᱮ ᱠᱟᱱᱟ᱾ ᱟᱫᱚ ᱥᱟᱱᱛᱟᱲ ᱠᱚ ᱠᱚ ᱞᱟᱦᱟ ᱟᱠᱟᱱ ᱛᱟᱵᱚᱱᱟ, ᱟᱫᱚ ᱟᱞᱮ ᱫᱚᱞᱮ ᱢᱮᱱᱫᱟ, ᱦᱮᱸ, ᱡᱟᱹᱱᱤᱡ ᱠᱚ ᱮᱢᱟ ᱵᱚᱱ ᱜᱮᱭᱟ, ᱚᱱᱟ ᱦᱚᱛᱮᱡ ᱞᱟᱹᱭᱛᱮ ᱛᱷᱟᱱᱟ ᱞᱮ ᱜᱷᱮᱨᱟᱣ ᱞᱮᱫᱟ᱾ ᱟᱫᱚ ᱛᱷᱟᱱᱟ ᱜᱷᱮᱨᱟᱣ ᱠᱟᱛᱮ ᱦᱚᱸ ᱮᱠᱷᱚᱱᱳ ᱠᱟᱢ ᱠᱟᱡᱽ ᱱᱤᱭᱮ ᱠᱳᱱᱳ ᱵᱟᱠᱚ ᱫᱷᱩᱨᱟᱹᱣ ᱟᱠᱟᱫ ᱞᱮᱭᱟ᱾ ᱟᱫᱚ ᱟᱞᱮ ᱞᱮ ᱢᱮᱱᱫᱟ, ᱫᱷᱩᱨᱟᱹᱣ ᱞᱮᱯᱮ, ᱫᱤᱠᱩ ᱦᱚᱸ ᱢᱮᱱᱟᱜ ᱠᱚᱣᱟ, ᱦᱚᱲ ᱦᱚᱸ ᱢᱮᱱᱟᱜ ᱠᱚᱣᱟ᱾ ᱟᱫᱚ ᱟᱸᱡᱚᱢᱚᱜ ᱠᱟᱱᱟ ᱡᱮ ᱱᱚᱣᱟ ᱫᱚ ᱦᱚᱲ ᱢᱮᱱᱟᱜ ᱠᱚᱣᱟ᱾ ᱟᱫᱚ ᱦᱚᱲ ᱫᱚ ᱪᱮᱫᱟᱜ ᱯᱮ ᱮᱲᱮᱭᱮᱫ ᱞᱮᱭᱟ ᱵᱟᱹᱵᱩ ᱩᱱᱟᱹᱜ ᱜᱟᱱ ᱫᱚ? ᱡᱟᱦᱟᱸ ᱞᱮ ᱠᱟᱹᱢᱤᱭᱟ, ᱜᱟᱭᱮ ᱜᱚᱛᱚᱨ ᱫᱤᱭᱮ ᱞᱮ ᱠᱟᱹᱢᱤᱭᱮᱫᱟ, ᱟᱫᱚ ᱟᱞᱮ ᱦᱚᱸ ᱮᱢᱟ ᱞᱮᱯᱮ ᱠᱟᱹᱢᱤ ᱠᱚᱫᱚ᱾ ᱟᱫᱚ ᱵᱟᱠᱚ ᱮᱢᱟ ᱞᱮ ᱠᱟᱱᱟ᱾ ᱟᱫᱚ ᱥᱟᱱᱛᱟᱲ ᱦᱚᱲ ᱜᱮ ᱡᱩᱫᱤ ᱱᱩᱱᱟᱹᱜ ᱯᱮ ᱮᱲᱮ ᱞᱮᱭᱟ, ᱛᱟᱦᱚᱞᱮ ᱫᱤᱠᱩ ᱢᱟᱠᱚ ᱮᱲᱮ ᱞᱮᱜᱮ᱾ ᱫᱤᱠᱩ ᱢᱟᱠᱚ ᱠᱟᱹᱢᱤ ᱠᱟᱛᱮ ᱦᱚᱸ ᱵᱟᱠᱚ ᱮᱢᱟ ᱞᱮ ᱠᱟᱱᱟ᱾ ᱟᱨ ᱱᱚᱜᱼᱚᱭ ᱡᱮ ᱱᱩᱱᱟᱹᱜ ᱫᱚᱞᱟᱱ ᱵᱤᱞᱰᱤᱝ ᱦᱩᱭᱩᱜ ᱠᱟᱱᱟ, ᱞᱟᱛᱟᱨ ᱠᱷᱚᱡ ᱫᱚ ᱟᱞᱮ ᱦᱚᱲ, ᱟᱨ ᱡᱚᱠᱷᱚᱱ ᱠᱚ ᱡᱚᱜ ᱠᱟᱹᱢᱤᱭᱮᱫᱟ ᱛᱚᱠᱷᱚᱱ ᱫᱚ ᱫᱤᱠᱩ᱾ ᱟᱫᱚ ᱠᱚ ᱢᱮᱱᱫᱟ, "ᱟᱯᱮ ᱫᱚ ᱯᱟᱲᱦᱟᱜ ᱵᱟᱯᱮ ᱵᱟᱲᱟᱭᱟ᱾" ᱯᱟᱲᱦᱟᱜ ᱵᱟᱞᱮ ᱵᱟᱰᱟᱭ ᱨᱮᱫᱚ ᱪᱤᱠᱟᱹᱣ ᱠᱟᱱᱟ? ᱟᱞᱮ ᱫᱚ ᱡᱚᱜ ᱛᱚᱞᱮ ᱵᱟᱰᱟᱭᱟ᱾ ᱟᱞᱮ ᱫᱚ ᱡᱚᱜ ᱠᱟᱹᱢᱤ ᱦᱚᱸ ᱠᱳᱱᱳ ᱢᱟᱫᱽᱫᱷᱚᱢᱤᱠ ᱯᱟᱥ ᱠᱚ, ᱟᱭ.ᱮ. ᱵᱤ.ᱮ. ᱯᱟᱥ ᱠᱚ᱾ ᱟᱫᱚ ᱟᱞᱮ ᱫᱚᱞᱮ ᱢᱮᱱᱫᱟ, "ᱡᱚᱜ ᱠᱟᱹᱢᱤ ᱫᱚ ᱮᱢᱟ ᱞᱮᱯᱮ", ᱡᱚᱜ ᱠᱟᱹᱢᱤ ᱦᱚᱸ ᱵᱟᱠᱚ ᱮᱢᱟ ᱞᱮᱭᱟ᱾ ᱟᱫᱚ ᱱᱤᱛᱚᱜ ᱫᱚᱞᱮ ᱢᱮᱱᱫᱟ, ᱱᱚᱣᱟ ᱥᱩᱨ ᱨᱮ ᱦᱩᱭᱩᱜ ᱠᱟᱱᱟ, ᱟᱞᱮ ᱦᱚᱸᱠᱚ ᱠᱟᱹᱢᱤ ᱠᱚ ᱫᱷᱩᱨᱟᱹᱣ ᱞᱮ ᱞᱮᱠᱷᱟᱱ ᱫᱚᱞᱮ ᱠᱟᱹᱢᱤ ᱠᱮᱭᱟ᱾ ᱟᱫᱚ ᱱᱤᱛᱚᱜ ᱫᱚ ᱱᱚᱣᱟ ᱫᱚ ᱪᱮᱫ ᱞᱮᱠᱟ ᱦᱩᱭᱩᱜ ᱠᱟᱱᱟ ᱠᱟᱹᱢᱤ ᱠᱚᱫᱚ, ᱟᱫᱚ ᱠᱚᱞᱮ ᱠᱚᱭᱮᱫ ᱠᱚ ᱨᱮᱦᱚᱸ ᱵᱟᱠᱚ ᱮᱢᱟ ᱞᱮ ᱠᱟᱱᱟ᱾ ᱟᱫᱚ ᱪᱮᱫ ᱞᱮ ᱪᱤᱠᱟᱹᱭᱟ? ᱱᱤᱛ ᱢᱟ ᱥᱟᱱᱛᱟᱲ ᱵᱚᱭᱦᱟ ᱜᱮᱠᱚ ᱞᱟᱦᱟ ᱟᱠᱟᱱ, ᱱᱩᱠᱩ ᱢᱟ ᱡᱚᱛᱚ ᱠᱚ ᱡᱚᱢᱮᱫ᱾ ᱟᱫᱚ ᱥᱟᱱᱛᱟᱲ ᱵᱚᱭᱦᱟ ᱦᱚᱸ, ᱟᱫᱚ ᱟᱞᱮ ᱦᱚᱲ ᱦᱚᱯᱚᱱ ᱠᱟᱱᱟ ᱵᱚᱱ, ᱢᱤᱫᱚᱜ ᱟᱵᱚᱱ, ᱡᱩᱢᱤᱫᱚᱜ ᱟᱵᱚᱱ᱾ ᱡᱩᱢᱤᱫ ᱠᱟᱛᱮ ᱡᱚᱛᱚ ᱦᱚᱲ ᱜᱮᱵᱚᱱ ᱦᱟᱹᱴᱤᱧ ᱡᱚᱱᱚᱜᱼᱟ, ᱡᱟᱦᱟᱸ ᱛᱤᱱᱟᱹᱜ ᱜᱮ ᱡᱚᱛᱚ ᱦᱚᱲ ᱜᱮ ᱢᱤᱞᱮᱢᱤᱥᱮ ᱵᱚᱱ ᱛᱟᱦᱮᱱᱟ᱾ ᱟᱫᱚ ᱥᱮ ᱫᱚ ᱵᱟᱝ, ᱚᱨᱫᱷᱮᱠ ᱠᱚ ᱴᱷᱮᱢᱟᱭᱮᱫᱟ ᱟᱨ ᱚᱨᱫᱷᱮᱠ ᱫᱚᱠᱚ ᱯᱚᱠᱮᱴ ᱮᱫᱟ᱾ ᱟᱫᱚ ᱟᱞᱮ ᱦᱚᱸ ᱮᱢᱟ ᱞᱮᱯᱮ, ᱞᱟᱡ ᱡᱟᱞᱟ, ᱞᱟᱡ ᱫᱚ ᱟᱹᱰᱤ ᱨᱮᱸᱜᱮᱡ ᱫᱟᱜ ᱡᱟᱞᱟ ᱜᱮᱭᱟ᱾ ᱢᱤᱫ ᱵᱤᱛᱟᱹ ᱞᱟᱡ ᱞᱟᱹᱜᱤᱫ ᱛᱤᱱᱟᱹᱜ ᱡᱮ ᱦᱚᱲ ᱟᱨᱟᱞ ᱯᱚᱨᱟᱞ ᱵᱚᱱ ᱫᱟᱬᱟ ᱵᱟᱲᱟᱭ ᱠᱟᱱᱟ᱾ ᱡᱚᱢ ᱞᱟᱹᱜᱤᱫ ᱜᱮ ᱟᱞᱮ ᱫᱚ ᱠᱩᱢᱵᱽᱲᱩ ᱠᱟᱛᱮ ᱫᱚ ᱵᱟᱞᱮ ᱡᱚᱢ ᱮᱫᱟ, ᱟᱞᱮ ᱫᱚ ᱠᱚᱭ ᱠᱟᱛᱮ ᱞᱮ ᱢᱮᱱᱫᱟ ᱡᱚᱢ ᱟᱞᱮ᱾ ᱢᱟ ᱮᱱᱠᱷᱟᱱ ᱡᱚᱦᱟᱨ, ᱤᱱᱟᱹᱜ ᱜᱮ ᱢᱮᱱ᱾ JEE ᱢᱮᱱᱫᱚ ᱡᱚᱭᱮᱱᱴ ᱮᱱᱴᱨᱟᱱᱥ ᱮᱠᱡᱟᱢᱤᱱᱮᱥᱚᱱ ᱮᱰᱵᱷᱟᱱᱥ ᱵᱤᱱᱤᱰ ᱨᱮ ᱚᱞ ᱤᱱᱰᱤᱭᱟ ᱨᱮ 965 ᱴᱷᱟᱶ ᱨᱮ ᱨᱮᱝᱠ ᱟᱠᱟᱫ ᱡᱷᱟᱲᱠᱷᱚᱸᱰ ᱯᱚᱱᱚᱛ ᱜᱮᱢᱤᱭᱟ ᱨᱮᱱ ᱱᱚᱵᱚᱡᱤᱛ ᱢᱩᱨᱢᱩᱣᱟᱜ ᱚᱞᱚᱜ ᱯᱟᱲᱦᱟᱣ ᱛᱟᱲᱟᱢ ᱰᱟᱦᱟᱨ ᱨᱮ ᱜᱚᱲᱚ ᱥᱚᱯᱚᱦᱚᱫ ᱮᱢᱚᱜ ᱨᱮᱭᱟᱜ ᱟᱥᱟᱥ ᱮ ᱮᱢ ᱟᱠᱟᱱᱟ ᱯᱷᱤᱞᱢ ᱯᱟᱨᱚᱠᱤᱭᱟᱹ ᱥᱳᱱᱩ ᱥᱩᱫ᱾ ᱯᱟᱨᱚᱢᱮᱱ 18 ᱚᱠᱴᱳᱵᱚᱨ ᱨᱮᱭᱟᱜ ᱯᱨᱚᱵᱷᱟᱛ ᱠᱷᱚᱵᱚᱨ ᱠᱟᱜᱚᱡᱽ ᱯᱟᱛᱷᱟᱢ ᱨᱮ ᱩᱪᱷᱟᱹᱱ ᱞᱮᱱ ᱱᱚᱵᱚᱡᱤᱛ ᱢᱩᱨᱢᱩᱣᱟᱜ ᱠᱷᱚᱵᱚᱨ ᱨᱮᱭᱟᱜ ᱯᱮᱯᱟᱨ ᱠᱟᱴᱤᱝ ᱮ ᱵᱷᱮᱡᱟ ᱞᱮᱫᱟ ᱥᱟᱶᱛᱟ ᱥᱩᱥᱟᱹᱨᱤᱭᱟᱹ ᱵᱤᱠᱟᱥ ᱠᱩᱢᱟᱨ ᱜᱩᱯᱛᱟ ᱯᱷᱤᱞᱢ ᱯᱟᱨᱚᱠᱤᱭᱟᱹ ᱥᱳᱱᱩ ᱥᱩᱫ ᱴᱷᱮᱱ᱾ ᱥᱳᱱᱩ ᱥᱩᱫ ᱫᱚ ᱥᱟᱱᱟᱢ ᱞᱮᱠᱟᱱ ᱜᱚᱲᱚ ᱥᱚᱯᱚᱦᱚᱫ ᱮᱢᱚᱜ ᱞᱟᱹᱜᱤᱫ ᱮ ᱢᱚᱛ ᱮ ᱥᱚᱫᱚᱨ ᱟᱠᱟᱫᱟ᱾ ᱞᱟᱹᱭ ᱛᱚᱨᱟ ᱞᱮᱠ ᱠᱟᱱᱟ, ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱡᱮᱞᱟ ᱜᱮᱢᱤᱭᱟ ᱯᱨᱚᱠᱷᱚᱸᱰ ᱨᱮᱭᱟᱜ ᱠᱷᱚᱵᱽᱨᱟ ᱯᱚᱧᱪᱟᱭᱮᱛ ᱟᱣᱛᱟ ᱨᱮ ᱢᱮᱱᱟᱜ ᱠᱚᱨᱢᱟᱴᱟᱲ ᱨᱮᱱ ᱢᱤᱫ ᱨᱮᱸᱜᱮᱡ ᱱᱟᱪᱟᱨ ᱚᱲᱟᱜ ᱨᱮᱱ ᱱᱚᱵᱚᱡᱤᱛ ᱢᱩᱨᱢᱩ ᱫᱚ JEE advance ᱨᱮ ᱚᱞ ᱤᱱᱰᱤᱭᱟ ᱨᱮ ᱱᱟᱯᱟᱭ ᱨᱮᱝᱠ ᱠᱟᱛᱮ IIT ᱨᱮ ᱯᱮᱴᱨᱳᱞᱤᱭᱟᱢ ᱤᱧᱡᱤᱱᱤᱭᱟᱨᱤᱝ ᱯᱟᱲᱦᱟᱣ ᱨᱮᱭᱟᱜ ᱫᱟᱣ ᱮ ᱧᱟᱢ ᱟᱠᱟᱫᱟ᱾ ᱱᱚᱵᱚᱡᱤᱛᱟᱜ ᱱᱚᱝᱠᱟᱱ ᱠᱟᱹᱨᱫᱷᱟᱹᱱᱤ ᱨᱮ ᱚᱲᱟᱜ ᱦᱚᱲ ᱟᱨ ᱯᱮᱲᱟ ᱯᱟᱹᱨᱵᱷᱟᱹ ᱢᱟ ᱦᱮᱸ ᱜᱮ, ᱥᱟᱶᱛᱮ ᱥᱟᱱᱛᱟᱲ ᱦᱚᱲ ᱠᱚ ᱟᱹᱰᱤ ᱜᱚᱨᱚᱵ ᱠᱚ ᱟᱴᱠᱟᱨ ᱮᱫᱟ᱾ ᱯᱟᱨᱚᱢᱮᱱ 18 ᱚᱠᱴᱳᱵᱚᱨ ᱦᱤᱞᱳᱜ ᱟᱥᱮᱠᱟ ᱯᱚᱪᱷᱤᱢ ᱵᱟᱝᱞᱟ ᱢᱩᱲᱩᱫ ᱚᱯᱷᱤᱥᱟᱜ ᱥᱟᱹᱦᱤ ᱡᱩᱦᱤᱛᱮ ᱥᱟᱹᱨᱤ ᱫᱷᱚᱨᱚᱢ ᱪᱮᱛᱟᱱ ᱣᱮᱵ ᱞᱟᱭᱤᱱ ᱜᱟᱞᱢᱟᱨᱟᱣ ᱟᱠᱷᱲᱟ ᱦᱩᱭ ᱟᱠᱟᱱᱟ᱾ ᱚᱱᱟ ᱜᱟᱞᱢᱟᱨᱟᱣ ᱟᱠᱷᱲᱟ ᱨᱮ ᱜᱟᱞᱚᱪᱤᱭᱟᱹ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱢᱚᱫᱚᱱ ᱢᱳᱦᱚᱱ ᱵᱟᱥᱠᱮ, ᱯᱟᱨᱥᱮᱛ ᱟᱥᱮᱠᱟ, ᱢᱟᱱᱚᱛᱟᱱ ᱥᱚᱢᱟᱭ ᱠᱤᱥᱠᱩ, ᱯᱟᱨᱥᱮᱛ ᱚᱞ ᱤᱱᱰᱤᱭᱟ ᱥᱟᱹᱨᱤ ᱫᱷᱚᱨᱚᱢ ᱵᱟᱭᱥᱤ, ᱢᱟᱱᱚᱛᱟᱱ ᱥᱩᱵᱳᱫᱷ ᱦᱟᱸᱥᱫᱟ, ᱢᱟᱬᱛᱮ ᱥᱩᱛᱨᱮᱛ ᱟᱥᱮᱠᱟ ᱯᱚᱪᱷᱤᱢ ᱵᱟᱝᱞᱟ, ᱢᱟᱱᱚᱛᱟᱱ ᱥᱩᱫᱷᱤᱨ ᱥᱚᱨᱮᱱ, ᱪᱮᱭᱟᱨᱢᱮᱱ ᱮᱰᱩᱠᱮᱥᱚᱱ ᱵᱳᱨᱰ ᱟᱥᱮᱠᱟ, ᱥᱟᱶᱛᱮ ᱡᱚᱭᱮᱱᱴ ᱠᱚᱱᱵᱷᱮᱱᱟᱨ ᱴᱤᱯᱩ ᱢᱟᱱᱰᱤ, ᱪᱮᱭᱟᱨᱢᱮᱱ ᱞᱚ ᱠᱚᱢᱤᱴᱤᱥ, ᱜᱩᱨᱩᱯᱚᱫᱚ ᱦᱟᱸᱥᱫᱟ, ᱵᱷᱟᱭᱤᱥ ᱯᱨᱮᱥᱤᱰᱮᱱᱴ ᱟᱥᱮᱠᱟ ᱮᱢᱟᱱ ᱜᱚᱢᱠᱮ ᱠᱚ᱾ ᱪᱚᱞᱚ ᱮᱱᱠᱷᱟᱱ ᱜᱚᱢᱠᱮ ᱴᱷᱮᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱥᱟᱱᱛᱟᱲ ᱦᱚᱯᱚᱱᱟᱜ ᱫᱷᱚᱨᱚᱢ, ᱡᱟᱦᱟᱸ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ 2006 ᱥᱟᱞ ᱠᱷᱚᱱ ᱱᱚᱣᱟ ᱫᱷᱚᱨᱚᱢ, ᱥᱟᱹᱨᱤ ᱫᱷᱚᱨᱚᱢ ᱞᱟᱹᱜᱤᱫ ᱱᱩᱭ ᱯᱚᱱᱚᱛ ᱥᱮᱢᱞᱮᱫ ᱥᱚᱨᱠᱟᱨ ᱴᱷᱮᱱ, ᱨᱟᱡᱽᱡᱚ ᱥᱚᱨᱠᱟᱨ ᱴᱷᱮᱱ, ᱠᱮᱱᱫᱨᱤᱭᱚ ᱥᱚᱨᱠᱟᱨ ᱴᱷᱮᱱ ᱱᱚᱣᱟ ᱫᱷᱚᱨᱚᱢ ᱨᱮᱱᱟᱜ ᱢᱟᱹᱱ ᱮᱵᱚᱝ ᱫᱷᱚᱨᱚᱢ ᱠᱳᱰ ᱧᱟᱢᱚᱜ ᱞᱟᱹᱜᱤᱫ ᱮ ᱟᱱᱫᱳᱞᱚᱱ ᱟᱹᱜᱩᱭᱮᱫᱟ, ᱞᱟᱹᱲᱦᱟᱹᱭ ᱟᱹᱜᱩᱭᱮᱫᱟᱭ, ᱫᱟᱹᱵᱤ ᱟᱹᱜᱩᱭᱮᱫ ᱠᱟᱱᱟᱭ᱾ ᱥᱟᱱᱛᱟᱲ ᱦᱚᱯᱚᱱ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱟᱱᱛᱟᱲ ᱫᱚ ᱦᱤᱱᱫᱩ ᱦᱚᱸ ᱵᱟᱝ ᱠᱟᱱᱟ ᱠᱚ, ᱠᱷᱨᱤᱥᱴᱟᱱ ᱦᱚᱸ ᱵᱟᱝ ᱠᱟᱱᱟ ᱠᱚ, ᱤᱥᱞᱟᱢ, ᱵᱩᱫᱽᱫᱷᱚ, ᱡᱚᱭᱱᱚ ᱟᱨ ᱥᱤᱠᱷ ᱫᱷᱚᱨᱚᱢ ᱦᱚᱸ ᱵᱟᱝ ᱠᱟᱱᱟ᱾ ᱟᱨ ᱥᱟᱱᱛᱟᱲ ᱫᱚ ᱚᱱᱟ ᱠᱚ ᱫᱷᱚᱨᱚᱢ ᱠᱚᱫᱚ ᱵᱟᱠᱚ ᱵᱟᱛᱟᱣᱟ᱾ ᱥᱟᱱᱛᱟᱲ ᱫᱚ ᱱᱚᱣᱟ ᱫᱷᱚᱨᱚᱢ ᱠᱚᱫᱚ ᱵᱟᱠᱚ ᱵᱟᱛᱟᱣᱟ, ᱠᱷᱟᱹᱞᱤ ᱠᱚ ᱵᱟᱛᱟᱣᱟ ᱥᱟᱹᱨᱤ ᱫᱷᱚᱨᱚᱢ᱾ ᱪᱮᱫᱟᱜ ᱥᱮ ᱟᱹᱜᱤᱞ ᱦᱟᱯᱲᱟᱢ ᱠᱚ ᱥᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱤᱨᱟᱹᱫᱟᱹᱞᱤ ᱠᱚ ᱫᱷᱚᱨᱚᱢ ᱠᱚ ᱯᱤᱪᱷᱟᱹ ᱞᱮᱫᱟ᱾ 10 ᱵᱚᱪᱷᱚᱨ, 12 ᱵᱚᱪᱷᱚᱨ ᱵᱤᱪᱟᱹᱨ ᱞᱮᱫᱟ ᱠᱚ, ᱟᱪᱟᱨ ᱞᱮᱫᱟ ᱠᱚ᱾ ᱢᱩᱪᱟᱹᱫ ᱨᱮ ᱥᱟᱹᱨᱤ ᱥᱟᱨᱡᱚᱢ ᱵᱩᱴᱟᱹ ᱨᱮ ᱫᱷᱚᱨᱚᱢ ᱨᱮᱱᱟᱜ ᱛᱮᱛᱮᱫ ᱛᱮᱫ ᱠᱚ ᱧᱟᱢ ᱞᱮᱫᱟ᱾ ᱟᱵᱚ ᱫᱚ ᱡᱮᱦᱮᱛᱩ ᱥᱟᱹᱨᱤ ᱫᱷᱚᱨᱚᱢ ᱫᱚ ᱠᱚᱱᱯᱷᱤᱭᱩᱡᱚᱱ ᱜᱮ ᱵᱟᱹᱱᱩᱜᱼᱟ, ᱠᱟᱨᱚᱱ ᱥᱟᱹᱨᱤ ᱫᱷᱚᱨᱚᱢ ᱫᱚ ᱱᱤᱛ ᱦᱟᱹᱵᱤᱡ ᱵᱷᱟᱨᱚᱛ ᱫᱤᱥᱚᱢ ᱨᱮ ᱮᱠᱢᱟᱛᱨᱚ ᱥᱟᱱᱛᱟᱲ ᱜᱮᱠᱚ ᱞᱟᱹᱭᱟ, ᱮᱴᱟᱜ ᱠᱳᱱᱳ ᱡᱟᱹᱛ ᱵᱟᱠᱚ ᱞᱟᱹᱭᱟ ᱡᱮ ᱤᱧᱟᱹᱜ ᱫᱷᱚᱨᱚᱢ ᱥᱟᱹᱨᱤ ᱫᱷᱚᱨᱚᱢ ᱠᱟᱱᱟ᱾ ᱟᱫᱚ ᱚᱱᱟ ᱞᱮᱠᱟᱛᱮ ᱱᱚᱣᱟ ᱨᱮᱱᱟᱜ ᱢᱤᱫᱴᱟᱝ ᱤᱭᱩᱱᱤᱠᱱᱮᱥ ᱮᱵᱚᱝ ᱤᱭᱩᱱᱤᱠ ᱟᱭᱰᱮᱱᱴᱤᱴᱤ ᱢᱮᱱᱟᱜ ᱛᱟᱵᱚᱱᱟ ᱛᱚ᱾ ᱟᱨ ᱵᱷᱟᱨᱚᱛ ᱫᱤᱥᱚᱢ ᱨᱮ ᱥᱩᱫᱷᱩ ᱥᱟᱨᱱᱟ ᱛᱮ ᱡᱷᱚᱛᱚ ᱟᱹᱫᱤᱵᱟᱹᱥᱤ ᱵᱟᱠᱚ ᱢᱤᱫᱚᱜ ᱠᱟᱱ ᱛᱟᱵᱚᱱᱟ, ᱱᱟᱜ ᱠᱷᱟᱡ ᱵᱷᱤᱞ, ᱜᱳᱸᱰ, ᱱᱩᱠᱩ ᱦᱚᱸ ᱚᱱᱟ ᱫᱚ ᱵᱟᱠᱚ ᱥᱟᱯᱳᱨᱴ ᱮᱫᱟ᱾ ᱟᱨ ᱫᱷᱚᱨᱢᱚ ᱡᱤᱱᱤᱥ ᱫᱚ ᱟᱵᱚ ᱦᱤᱱᱫᱩ ᱞᱮᱠᱟᱱᱟᱜ ᱫᱚ ᱵᱟᱝ ᱠᱟᱱ ᱛᱟᱵᱚᱱᱟ᱾ ᱦᱤᱱᱫᱩ ᱫᱚ ᱧᱩᱛᱩᱢ ᱛᱮᱫ ᱠᱟᱱ ᱛᱟᱠᱚᱣᱟ ᱫᱷᱚᱨᱢᱚ, ᱠᱤᱱᱛᱩ ᱟᱞᱟᱫᱟ ᱟᱞᱟᱫᱟ ᱯᱨᱚᱪᱩᱨ ᱡᱟᱹᱛᱤ ᱢᱮᱱᱟᱜ ᱠᱚᱣᱟ, ᱟᱫᱚ ᱡᱷᱚᱛᱚ ᱠᱚ ᱥᱟᱞᱚᱢ ᱞᱚᱴᱚᱢᱚᱜ ᱠᱟᱱᱟ᱾ ᱠᱤᱱᱛᱩ ᱟᱵᱚ ᱥᱟᱱᱛᱟᱲᱟᱜ ᱨᱮᱫᱚ ᱧᱮᱞ ᱛᱟᱵᱚᱱ ᱯᱮ, ᱥᱟᱹᱨᱤ ᱫᱷᱚᱨᱚᱢ ᱦᱚᱲ ᱫᱚ ᱡᱚᱠᱷᱚᱱ ᱵᱟᱯᱞᱟ ᱦᱩᱭᱩᱜᱼᱟ, ᱵᱟᱨᱭᱟ ᱢᱟᱹᱡᱷᱤ ᱢᱤᱫ ᱴᱷᱮᱱ ᱫᱩᱲᱩᱵ ᱠᱟᱛᱮ ᱵᱟᱯᱞᱟ ᱠᱤᱱ ᱥᱤᱜᱤᱞ ᱛᱟᱵᱚᱱᱟ ᱥᱟᱨᱡᱚᱢ ᱰᱟᱹᱨ ᱵᱤᱫ ᱠᱟᱛᱮ᱾ ᱠᱤᱱᱛᱩ ᱡᱩᱫᱤ ᱥᱟᱨᱱᱟ ᱜᱮᱢ ᱞᱟᱹᱭᱟ ᱥᱟᱱᱛᱟᱲᱟᱜ, ᱟᱫᱚ ᱥᱟᱨᱱᱟ ᱢᱟ ᱳᱨᱟᱸᱣ, ᱢᱩᱸᱰᱟᱹ, ᱞᱟᱲᱠᱟ ᱡᱷᱚᱛᱚ ᱦᱚᱲᱟᱜ ᱢᱮᱱᱟᱜᱼᱟ᱾ ᱟᱫᱚ ᱩᱱᱤ ᱠᱤ ᱚᱱᱠᱟ ᱠᱟᱛᱮ ᱩᱱᱠᱩ ᱥᱟᱶ ᱟᱵᱚ ᱵᱟᱯᱞᱟ, ᱢᱟᱱᱮ ᱢᱮᱨᱤᱴᱟᱞ ᱥᱴᱮᱴᱟᱥ ᱠᱤ ᱩᱱᱠᱩ ᱥᱟᱶ ᱵᱚᱱ ᱥᱚᱞᱚᱢ ᱞᱚᱴᱚᱢ ᱛᱟᱵᱚᱱᱟ? ᱚᱱᱟ ᱠᱚ ᱯᱨᱚᱥᱱᱚ ᱢᱮᱱᱟᱜᱼᱟ᱾ ᱚᱱᱟ ᱠᱟᱨᱚᱱ ᱛᱮᱜᱮ ᱫᱷᱚᱨᱚᱢ ᱫᱚ ᱠᱳᱱᱳ ᱫᱤᱱ ᱜᱮ ᱢᱟᱹᱱᱢᱤᱭᱟᱜ ᱚᱱᱟ ᱡᱟᱱᱟᱢ ᱯᱟᱹᱨᱥᱤ ᱡᱮᱢᱚᱱ ᱵᱟᱝ ᱢᱤᱫᱚᱜᱼᱟ, ᱥᱟᱱᱛᱟᱲ ᱥᱟᱶ ᱮᱴᱟᱜ ᱟᱹᱫᱤᱵᱟᱹᱥᱤ ᱟᱭᱳ ᱟᱲᱟᱝ ᱡᱮᱢᱚᱱ ᱵᱟᱝ ᱢᱤᱫᱚᱜᱼᱟ, ᱟᱨ ᱟᱵᱚᱣᱟᱜ ᱫᱷᱚᱨᱚᱢ ᱨᱮᱱᱟᱜ ᱵᱤᱱᱛᱤ ᱵᱟᱠᱷᱮᱬ ᱫᱚ ᱥᱟᱱᱛᱟᱲ ᱛᱮᱜᱮ ᱢᱮᱱᱟᱜᱼᱟ᱾ ᱛᱟᱦᱞᱮ ᱮᱴᱟᱜ ᱠᱚᱣᱟᱜ ᱫᱷᱚᱨᱚᱢ ᱨᱮᱱᱟᱜ ᱧᱩᱛᱩᱢ ᱥᱟᱨᱱᱟ ᱡᱩᱫᱤᱧ ᱦᱟᱛᱟᱣᱟ, ᱛᱟᱦᱞᱮ ᱯᱟᱹᱨᱥᱤ ᱦᱚᱸ ᱟᱞᱟᱫᱟᱜ ᱠᱟᱱᱟ, ᱵᱤᱱᱛᱤ ᱵᱟᱠᱷᱮᱬ ᱦᱚᱸ ᱟᱞᱟᱫᱟᱜ ᱠᱟᱱᱟ᱾ ᱟᱫᱚ ᱦᱚᱸᱜᱼᱚ ᱱᱚᱣᱟ ᱠᱚ ᱠᱟᱨᱚᱱ ᱛᱮᱜᱮ ᱥᱟᱹᱨᱤ ᱫᱷᱚᱨᱚᱢ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱟᱫᱚ ᱦᱮᱸ, ᱟᱹᱫᱤᱵᱟᱹᱥᱤ ᱠᱚ ᱠᱟᱹᱭᱡᱟᱹ ᱠᱷᱟᱹᱯᱟᱹᱨᱤᱜ ᱠᱟᱱᱟ᱾ ᱠᱤᱪᱷᱩ ᱫᱤᱱ ᱢᱟᱲᱟᱝ ᱨᱮ ᱫᱤᱞᱞᱤ ᱨᱮ ᱚᱱᱟ ᱫᱷᱚᱨᱚᱢ ᱠᱳᱰ ᱞᱟᱹᱜᱤᱫ ᱛᱮ ᱟᱢᱫᱟ ᱟᱹᱫᱤᱵᱟᱹᱥᱤ ᱠᱚ ᱡᱩᱢᱤᱫ ᱞᱮᱱᱟ, ᱮᱵᱚᱝ ᱡᱩᱢᱤᱫ ᱠᱟᱛᱮ ᱚᱱᱟ ᱥᱚᱨᱠᱟᱨ ᱴᱷᱮᱱ ᱠᱚ ᱫᱟᱹᱵᱤᱭᱮᱫ ᱜᱮ ᱛᱟᱦᱮᱸᱱᱟ ᱡᱮ ᱟᱞᱮᱭᱟᱜ ᱱᱚᱣᱟ ᱫᱷᱚᱨᱚᱢ ᱠᱳᱰ ᱞᱮ ᱧᱟᱢ ᱢᱟ, ᱟᱹᱫᱤᱵᱟᱹᱥᱤ ᱟᱞᱟᱫᱟ, ᱟᱹᱫᱤᱵᱟᱹᱥᱤ ᱫᱷᱚᱨᱚᱢ ᱠᱚ ᱞᱟᱹᱭ ᱮᱫᱟ᱾ ᱟᱫᱚ ᱱᱚᱝᱠᱟ ᱮᱱᱟ ᱠᱚ, ᱥᱟᱨᱱᱟ ᱦᱚᱸ ᱡᱷᱚᱛᱚ ᱦᱚᱲ ᱵᱟᱠᱚ ᱵᱟᱛᱟᱣ ᱞᱮᱫᱟ᱾ ᱜᱳᱸᱰ ᱟᱨ ᱵᱷᱤᱞ ᱠᱚ ᱢᱮᱱ ᱠᱮᱫᱟ ᱡᱮ ᱦᱟᱢ ᱞᱳᱜ ᱜᱳᱱᱰᱤ ᱫᱷᱚᱨᱚᱢ ᱪᱟᱦᱤᱭᱮ, ᱵᱷᱤᱞ ᱠᱚ ᱞᱟᱹᱭ ᱮᱫᱟ ᱦᱟᱢᱠᱳ ᱵᱷᱤᱞᱤ ᱫᱷᱚᱨᱚᱢ ᱪᱟᱦᱤᱭᱮ᱾ ᱥᱟᱨᱱᱟ ᱩᱱᱠᱩ ᱵᱟᱠᱚ ᱵᱟᱛᱟᱣ ᱮᱫᱟ᱾ ᱟᱫᱚ ᱚᱱᱟᱛᱮ ᱥᱮᱥ ᱨᱮ ᱱᱚᱣᱟ ᱠᱚ ᱴᱷᱟᱲᱚ ᱠᱮᱫᱟ ᱡᱮ ᱟᱹᱫᱤᱵᱟᱹᱥᱤ ᱫᱷᱚᱨᱚᱢ ᱠᱚ ᱵᱟᱛᱟᱣᱟ᱾ ᱟᱫᱚ ᱟᱹᱫᱤᱵᱟᱹᱥᱤ ᱫᱷᱚᱨᱚᱢ ᱢᱤᱫᱴᱟᱝ ᱠᱚ ᱮᱢᱟ ᱠᱚᱣᱟ᱾ ᱟᱫᱚ ᱢᱟᱥᱮ ᱞᱟᱹᱭ ᱛᱟᱵᱚᱱ ᱯᱮ, ᱟᱹᱫᱤᱵᱟᱹᱥᱤ ᱫᱷᱚᱨᱚᱢ ᱵᱚᱞᱛᱮ ᱫᱚ ᱪᱮᱫ ᱵᱩᱡᱷᱟᱹᱜᱼᱟ? It is a collective noun. ᱟᱹᱫᱤᱵᱟᱹᱥᱤ ᱫᱚ ᱠᱟᱞᱮᱠᱴᱤᱵᱷ ᱱᱟᱣᱩᱱ᱾ ᱡᱮᱢᱚᱱ ᱴᱨᱟᱭᱵᱮᱞ ᱨᱤᱞᱤᱡᱤᱭᱟᱱ ᱡᱩᱫᱤᱢ ᱞᱟᱹᱭᱟ, tribal is a collective noun. It never define any particular tribal community. ᱠᱤᱱᱛᱩ ᱥᱟᱹᱨᱤ ᱫᱷᱚᱨᱚᱢ ᱫᱚ it defines particular tribal community, that is Santal. ᱚᱱᱟ ᱟᱵᱚ ᱵᱩᱡᱷᱟᱹᱣ ᱦᱩᱭᱩᱜ ᱛᱟᱵᱚᱱᱟ᱾ ᱡᱟᱦᱟᱸ ᱫᱷᱚᱨᱚᱢ ᱞᱟᱹᱭᱛᱮ ᱢᱤᱫᱴᱟᱝ ᱡᱟᱹᱛ ᱮ ᱵᱩᱡᱷᱟᱹᱣ ᱩᱛᱟᱹᱨᱚᱜᱼᱟ, ᱚᱱᱟᱴᱟᱜ ᱜᱮ ᱠᱟᱱᱟ ᱟᱢᱟᱜ ᱟᱥᱚᱞ ᱫᱷᱚᱨᱚᱢ ᱨᱮᱱᱟᱜ ᱩᱯᱨᱩᱢ᱾ ᱡᱩᱫᱤ ᱟᱹᱫᱤᱵᱟᱹᱥᱤ ᱫᱷᱚᱨᱚᱢ ᱠᱚ ᱞᱟᱹᱭᱟ, ᱚᱸᱰᱮ ᱫᱚ ᱟᱵᱚᱣᱟᱜ ᱩᱯᱨᱩᱢ ᱫᱚ ᱵᱟᱝ ᱯᱷᱩᱴᱮᱞᱚᱜᱼᱟ᱾ ᱟᱨ ᱥᱤᱝᱨᱟᱹᱭ ᱵᱟᱹᱵᱩᱣᱟᱜ ᱛᱮᱞᱟ ᱞᱮᱠᱟᱛᱮ ᱫᱚ ᱤᱱᱟᱹᱜᱤᱧ ᱞᱟᱹᱭᱟ, ᱜᱩᱨᱩ ᱜᱚᱢᱠᱮ ᱫᱚ ᱟᱵᱚᱭᱤᱡ ᱚᱞ ᱜᱩᱨᱩ ᱠᱟᱱ ᱜᱮ ᱛᱟᱵᱚᱱᱟᱭ, ᱥᱟᱹᱫᱷᱩ ᱨᱟᱢᱪᱟᱸᱫᱽ ᱢᱩᱨᱢᱩ ᱫᱚ ᱟᱵᱚᱭᱤᱡ ᱠᱚᱵᱤ ᱜᱩᱨᱩ ᱠᱟᱱ ᱜᱮ ᱛᱟᱵᱚᱱᱟᱭ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ᱾